ᱪᱮᱫᱠᱟᱱ ᱵᱞᱚᱜ ᱦᱤᱡᱩᱜ ᱠᱟᱱ ᱛᱟᱵᱚᱱᱟ, ᱧᱮᱞ ᱛᱟᱵᱚᱱ ᱯᱮ ᱦᱟᱸᱜ᱾ ᱥᱟᱱᱟᱢ ᱠᱚᱜᱮ ᱡᱚᱦᱟᱨ, ᱟᱨ ᱱᱚᱣᱟ ᱥᱟᱶᱛᱟᱞᱤ ᱤᱭᱩᱴᱩᱵᱽ ᱪᱮᱱᱮᱞ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱟᱹᱞᱤᱧ ᱪᱮᱫ ᱞᱤᱧ ᱪᱤᱠᱟᱹᱭ ᱞᱟᱹᱜᱤᱫᱼᱟ, ᱚᱱᱟ ᱦᱟᱯᱮᱧ ᱞᱟᱹᱭ ᱟᱯᱮ ᱠᱟᱱᱟ᱾ ᱪᱚᱞᱚ ᱛᱚᱵᱮ ᱠᱷᱟᱱ ᱵᱚᱱ ᱧᱮᱞ ᱞᱮᱜᱮ᱾ ᱟᱢ ᱫᱟᱫᱟ ᱟᱨ ᱱᱚᱰᱮ ᱛᱤᱸᱜᱩ ᱟᱠᱟᱱᱟᱭ, ᱟᱨ ᱟᱹᱞᱤᱧ ᱪᱮᱫ ᱞᱤᱧ ᱪᱤᱠᱟᱹᱭ ᱞᱟᱹᱜᱤᱫᱼᱟ, ᱚᱱᱟᱜᱮ ᱧᱮᱞ ᱛᱟᱵᱚᱱ ᱯᱮ᱾ ᱦᱟᱭ᱾ ᱛᱚᱵᱮ ᱪᱚᱞᱚ ᱛᱚᱵᱮ ᱠᱷᱟᱱ᱾ ᱱᱤᱛᱚᱜ ᱠᱮᱢᱮᱨᱟ ᱞᱟᱜᱟᱣ ᱦᱩᱭᱩᱜ ᱠᱟᱱᱟ, ᱦᱮᱸ ᱥᱮ? ᱠᱮᱢᱮᱨᱟ ᱥᱮᱴᱟᱯ ᱦᱩᱭᱩᱜ ᱠᱟᱱᱟ᱾ ᱦᱳᱭ᱾ ᱟᱫᱚ ᱦᱟᱸᱜ ᱪᱮᱫᱠᱟᱱ ᱵᱞᱚᱜ ᱦᱤᱡᱩᱜ ᱠᱟᱱ ᱛᱟᱵᱚᱱᱟ, ᱧᱮᱞ ᱛᱟᱵᱚᱱ ᱯᱮ ᱦᱟᱸᱜ᱾ ᱧᱮᱞ ᱞᱮᱠᱷᱟᱱ ᱯᱮ ᱵᱩᱡᱷᱟᱹᱣ ᱫᱟᱲᱮᱭᱟᱜᱼᱟ, ᱦᱮᱸ ᱥᱮ? ᱵᱩᱡᱷᱟᱹᱣ ᱫᱟᱲᱮᱭᱟᱜᱼᱟ ᱯᱮ᱾ ᱟᱨ ᱦᱚᱸᱜᱼᱚᱭ ᱱᱚᱰᱮ ᱵᱚᱱ ᱞᱟᱜᱟᱣᱟ ᱦᱟᱸᱜ ᱱᱤᱛᱚᱜ᱾ ᱫᱚᱢᱮ ᱥᱤᱛᱩᱝ ᱠᱟᱫᱟᱭ, ᱵᱟᱨᱥᱤᱧ ᱫᱟᱜ ᱞᱮᱜᱼᱟᱭ, ᱟᱨ ᱛᱮᱦᱮᱧ ᱫᱚ ᱫᱚᱢᱮ ᱥᱤᱛᱩᱝ ᱠᱟᱫᱟ, ᱫᱚᱢᱮ ᱥᱤᱛᱩᱝ ᱜᱮ ᱵᱩᱡᱷᱟᱹᱜ ᱠᱟᱱᱟ᱾ ᱠᱟᱹᱴᱤᱡ ᱚᱲᱟᱜ ᱨᱮ ᱢᱮᱱᱟᱜ ᱞᱤᱧᱟ ᱛᱮᱦᱮᱧ ᱫᱚ, ᱠᱟᱹᱴᱤᱡ ᱵᱷᱤᱰᱤᱭᱳ ᱵᱮᱱᱟᱣ ᱦᱩᱭᱩᱜ ᱞᱟᱹᱜᱤᱫᱼᱟ᱾ ᱧᱮᱞ ᱫᱟᱯᱮ ᱱᱤᱛᱚᱜ ᱫᱚ ᱯᱩᱨᱟᱹ ᱨᱮᱰᱤ ᱦᱩᱭ ᱠᱟᱱᱟ, ᱦᱩᱭ ᱠᱟᱱᱟ᱾ ᱱᱤᱛᱚᱜ ᱫᱚ ᱥᱴᱟᱨᱴ ᱦᱩᱭ ᱞᱮᱱ ᱜᱮ᱾ ᱠᱟᱱᱟ ᱦᱩᱰᱤᱧ ᱵᱟᱵᱟ, ᱛᱩᱯᱩ ᱟᱹᱜᱩ ᱠᱤᱫᱤᱧ, ᱚᱠᱟ ᱞᱮᱠᱟ ᱟᱲᱤᱭᱮᱫᱟᱭ ᱧᱮᱞᱮ ᱯᱮ᱾ ᱢᱮᱛᱟᱭ ᱠᱟᱱᱟ, "ᱱᱟᱹᱠᱤᱡ ᱢᱮᱭᱟ ᱞᱟᱝ", ᱱᱟᱹᱠᱤᱡ ᱵᱟᱭ ᱱᱟᱹᱠᱤᱡ ᱠᱟᱱᱟ᱾ ᱛᱮᱦᱮᱧ ᱫᱚ ᱟᱞᱮ ᱥᱮᱫ ᱠᱩᱴᱷᱤ ᱨᱤᱢᱤᱞ ᱨᱟᱠᱟᱵ ᱟᱠᱟᱫᱟᱭ ᱦᱟᱸᱜ, ᱦᱮᱸ ᱥᱮ, ᱟᱨ ᱦᱚᱸᱜᱼᱚᱭ ᱨᱟᱪᱟᱨᱮ ᱢᱮᱱᱟᱜ ᱟᱠᱟᱫᱤᱧᱟ᱾ ᱟᱨ ᱱᱤᱛᱚᱜ ᱦᱚᱭᱛᱳ ᱫᱟᱜ ᱦᱮᱡ ᱜᱚᱫᱚᱜ ᱠᱟᱱᱟ, ᱟᱨ ᱩᱫᱩᱜ ᱟᱯᱮ ᱠᱟᱹᱱᱟᱹᱧ ᱦᱟᱸᱜ ᱪᱮᱫ ᱞᱮᱠᱟ ᱨᱤᱢᱤᱞ ᱨᱟᱠᱟᱵ ᱟᱠᱟᱫᱟ, ᱦᱮᱸ ᱥᱮ᱾ ᱟᱨ ᱧᱮᱞ ᱯᱮ ᱦᱟᱸᱜ ᱨᱤᱢᱤᱞ ᱪᱮᱫ ᱞᱮᱠᱟ ᱨᱟᱠᱟᱵ ᱟᱠᱟᱫᱟ, ᱦᱚᱸᱜᱼᱚᱭ ᱱᱚᱜᱼᱚᱭ ᱛᱟᱞᱮ ᱟᱞᱮ ᱚᱲᱟᱜ, ᱦᱮᱸ ᱥᱮ, ᱟᱨ ᱦᱚᱸᱜᱼᱚ ᱱᱚᱛᱮ ᱪᱮᱫ ᱞᱮᱠᱟ ᱨᱤᱢᱤᱞ ᱨᱟᱠᱟᱵ ᱟᱠᱟᱫᱟᱭ᱾ ᱟᱨ ᱢᱤᱫ ᱫᱷᱟᱣ ᱢᱟ ᱫᱟᱜ ᱜᱚᱫ ᱠᱮᱫᱟᱭ ᱦᱟᱸᱜ, ᱛᱚᱠᱷᱚᱱ ᱫᱚ ᱵᱟᱹᱧ ᱩᱫᱩᱜ ᱫᱟᱲᱮᱭᱟᱜ ᱯᱮᱭᱟ᱾ ᱤᱧ ᱟᱭᱳ ᱫᱩᱲᱩᱵ ᱟᱠᱟᱱᱟᱭ, ᱥᱤᱢᱮ ᱡᱚᱢᱮᱫ ᱛᱤᱧᱟᱹ ᱫᱟᱠᱟ, ᱫᱟᱠᱟᱧ ᱡᱚᱢ ᱞᱟᱹᱜᱤᱫ ᱱᱚᱜᱼᱚᱭ ᱫᱟᱠᱟ ᱛᱤᱧ᱾ ᱦᱩᱰᱤᱧ ᱵᱟᱵᱟ ᱫᱟᱜ ᱦᱤᱡᱩᱜ ᱠᱟᱱᱛᱮ ᱠᱟᱹᱢᱤ ᱠᱟᱱ ᱛᱟᱞᱮᱭᱟᱭ᱾ ᱵᱟᱹᱵᱩ ᱜᱚ, ᱵᱟᱭ ᱢᱮ, ᱵᱟᱭ ᱢᱮ, ᱵᱟᱭ ᱢᱮ ᱥᱚᱱᱟ, ᱵᱟᱭ ᱢᱮ᱾ ᱪᱮᱫᱠᱟ ᱦᱚᱭ ᱫᱟᱭ᱾ ᱟᱨ ᱟᱞᱮ ᱥᱮᱫ ᱫᱚ ᱛᱮᱦᱮᱧ ᱫᱚ ᱢᱚᱴᱟᱢᱩᱴᱤ ᱫᱚᱢᱮ ᱦᱚᱭ ᱫᱟᱭ, ᱢᱚᱱᱮ ᱦᱩᱭᱩᱜ ᱠᱟᱱᱟ ᱫᱟᱜ ᱦᱤᱡᱩᱜᱼᱟ᱾ ᱟᱨ ᱤᱧ ᱫᱚ ᱫᱟᱜ ᱦᱤᱡᱩᱜ ᱠᱟᱱᱛᱮ ᱦᱟᱹᱭ ᱯᱷᱟᱹᱭ, ᱠᱟᱨᱮᱱᱴ ᱵᱟᱝ ᱛᱟᱦᱮᱱᱟ ᱛᱚ, ᱮᱭ ᱠᱟᱨᱚᱱ ᱛᱮ ᱦᱟᱹᱭ ᱯᱷᱟᱹᱭ ᱫᱟᱠᱟᱧ ᱡᱚᱢ ᱪᱷᱩᱴᱟᱹᱣ ᱠᱟᱱᱟ᱾ ᱦᱚᱸᱜᱼᱚᱭ ᱛᱤᱧ ᱫᱟᱠᱟ, ᱟᱨ ᱦᱚᱸᱜᱼᱚᱭ ᱫᱟᱹᱞ ᱥᱤᱯᱤ, ᱫᱟᱹᱞ ᱥᱤᱯᱤ ᱥᱟᱶ ᱫᱟᱠᱟᱧ ᱡᱚᱢ ᱮᱫᱟ ᱤᱧ ᱫᱚ, ᱦᱮᱸ ᱥᱮ᱾ ᱦᱩᱰᱤᱧ ᱵᱟᱵᱟ ᱦᱚᱭ ᱫᱟᱜ ᱨᱮ ᱡᱚᱡᱚ ᱦᱟᱞᱟᱝ ᱪᱟᱞᱟᱣ ᱞᱮᱱᱟ, ᱟᱨ ᱦᱚᱸᱜᱼᱚᱭ ᱟᱹᱜᱩᱭᱮᱫ ᱛᱟᱭᱟ ᱴᱩᱯᱞᱟᱹᱜ ᱨᱮ, ᱢᱤᱫ ᱴᱩᱯᱞᱟᱹᱜ ᱦᱟᱞᱟᱝ ᱠᱟᱫᱟᱭ᱾ ᱵᱟᱵᱟ ᱜᱚ, ᱪᱮᱫ ᱮᱢ ᱦᱟᱞᱟᱝ ᱠᱟᱫᱟ ᱥᱚᱱᱟ? ᱪᱮᱫ ᱮᱢ ᱦᱟᱞᱟᱝ ᱫᱚ ᱵᱩᱭᱩ ᱤᱫᱤᱭᱟ ᱫᱚ ᱫᱚᱦᱚᱭ ᱛᱟᱢᱟ ᱠᱚ᱾ ᱡᱚᱡᱚ ᱦᱟᱞᱟᱝ᱾ ᱦᱟᱞᱟᱝ ᱠᱟᱜ ᱦᱳᱭ᱾ ᱛᱤᱧᱟᱹ᱾ ᱴᱩᱯᱞᱟᱹᱜ ᱮ ᱦᱟᱞᱟᱝ ᱠᱟᱜ ᱛᱤᱧᱟᱹ᱾ ᱟᱭᱳ ᱵᱩᱭᱩ ᱦᱟᱞᱟᱝ ᱟᱹᱜᱩ ᱠᱟᱫᱮᱭᱟ ᱡᱚᱡᱚ, ᱡᱚᱢᱟᱠᱤᱱ᱾ ᱵᱟᱹᱵᱩ, ᱟᱢ ᱪᱮᱫ ᱮᱢᱟᱢ ᱫᱟᱢ ᱥᱳᱱᱟ? ᱦᱮᱸ? ᱞᱟᱹᱭ ᱢᱮ, ᱡᱚᱡᱚ᱾ ᱪᱮᱫ ᱮᱢᱟᱢ ᱫᱟᱢ? ᱞᱟᱹᱭ ᱢᱮ, ᱡᱚᱡᱚ᱾ ᱤᱧ ᱦᱩᱰᱤᱧ ᱵᱟᱵᱟ, ᱧᱮᱞ ᱫᱟᱯᱮ ᱛᱚ, ᱡᱚᱡᱚ ᱮᱢᱟᱢ ᱫᱟ, ᱪᱮᱫ ᱦᱚᱸ ᱵᱟᱭ ᱞᱟᱹᱭ ᱫᱟ, ᱡᱮᱢᱚᱱ ᱪᱮᱫ ᱦᱚᱸ ᱵᱟᱭ ᱵᱟᱰᱟᱭ ᱞᱮᱠᱟ᱾ ᱪᱮᱫ ᱮᱢᱟᱢ ᱫᱟ ᱞᱟᱹᱭ ᱢᱮ᱾ ᱛᱟᱦᱞᱮ ᱵᱟᱵᱟ ᱴᱟᱴᱟ ᱠᱚ ᱢᱮ, ᱴᱟᱴᱟ᱾ ᱦᱚᱸ᱾